ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ अमर रहे, अमर रहे। भारत माता, वीर संता बिरसा मुंडा अमर रहे। अमर रहे, अमर। बिरसा मुंडा अमर रहे। ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨᱥᱟ ᱢᱩᱱᱰᱟ ᱢᱩᱨᱛᱤ ᱩᱫᱵᱳᱫᱷᱚᱱ ᱥᱟᱨ᱾ ᱥᱟᱨ ᱠᱚ ᱥᱟᱹᱜᱩᱱ ᱠᱚ᱾ ᱛᱮᱦᱮᱧᱟᱜ ᱢᱩᱨᱛᱤ ᱩᱰᱷᱟᱹᱣ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱢᱩᱨᱛᱤ ᱩᱰᱷᱟᱹᱣ ᱠᱟᱹᱢᱤ ᱦᱚᱨᱟ ᱥᱟᱨ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱛᱮᱦᱮᱧᱟᱜ ᱢᱩᱨᱛᱤ ᱩᱰᱷᱟᱹᱣ ᱫᱤᱠᱮ ᱫᱤᱠᱮ ᱪᱷᱚᱲᱤ ᱫᱤᱱ᱾ ᱪᱷᱚᱲᱤ ᱫᱤᱱ, ᱪᱷᱚᱲᱤ ᱫᱤᱱ᱾ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱢᱟᱹᱭ ᱵᱤᱴᱤ ᱛᱟᱠᱚ ᱴᱷᱮᱡ ᱮᱛᱚᱦᱚᱵ ᱥᱮᱨᱮᱧ᱾ ᱱᱟᱜᱟᱨ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱠᱩᱞ ᱥᱟᱱᱛᱟᱲ ᱢᱟᱹᱞᱤ ᱢᱩᱰᱟᱹ ᱟᱵᱚ ᱡᱚᱛᱚ ᱵᱚ ᱟᱹᱨᱩᱰᱟᱹ᱾ ᱱᱩᱭ ᱵᱤᱨᱥᱟ ᱢᱩᱱᱰᱟ ᱤᱫᱤ ᱠᱟᱛᱮ ᱫᱚ ᱫᱚᱢᱮ ᱵᱮᱥᱤ ᱵᱟᱲᱟᱭ ᱦᱚᱸ ᱵᱟᱵᱚᱱ ᱵᱟᱲᱟᱭᱟ, ᱚᱛᱷᱚᱪᱚ ᱵᱟᱲᱟᱭ ᱨᱮᱱᱟᱜ ᱫᱚᱨᱠᱟᱨ ᱦᱮᱱᱟᱜᱼᱟ᱾ ᱟᱵᱚᱨᱮᱱ ᱜᱤᱫᱽᱨᱟᱹ ᱠᱚᱦᱚᱸ ᱦᱟᱯᱮᱱ ᱫᱤᱱ ᱨᱮ ᱱᱩᱭᱟᱜ ᱠᱟᱛᱷᱟ ᱫᱤᱥᱟᱹ ᱫᱚᱦᱚ ᱠᱟᱛᱮ, ᱱᱩᱭ ᱤᱫᱤ ᱠᱟᱛᱮ ᱟᱵᱚ ᱵᱚᱱ ᱞᱟᱹᱭ ᱟᱠᱚ ᱠᱷᱟᱱ, ᱟᱠᱚ ᱦᱚᱸ ᱱᱟᱠᱷᱟᱡ ᱟᱠᱚᱣᱟᱜ ᱵᱷᱟᱵᱽᱱᱟ ᱦᱚᱸ ᱚᱱᱠᱟ ᱫᱷᱟᱨᱟ ᱠᱚ ᱤᱫᱤᱭᱟ᱾ ᱛᱟᱨ ᱠᱟᱨᱚᱱ ᱩᱱᱤᱭᱟᱜ ᱡᱟᱦᱟᱸ ᱠᱟᱹᱢᱤ ᱠᱚ ᱛᱮᱦᱮᱧ ᱟᱹᱰᱤᱜᱟᱱ ᱡᱟᱦᱟᱸ ᱠᱟᱹᱢᱤ ᱮᱦᱚᱵ ᱞᱮᱫᱟ, ᱚᱱᱟ ᱫᱚ ᱵᱟᱝ ᱢᱩᱪᱟᱹᱫ ᱟᱠᱟᱱᱟ, ᱯᱟᱞᱮᱱ ᱮᱦᱚᱵ ᱦᱚᱴᱚ ᱟᱠᱟᱫ᱾ ᱟᱨ ᱩᱱᱤ ᱡᱩᱫᱤ ᱥᱚᱛᱛᱤ ᱠᱟᱨᱮ ᱠᱳᱱᱳ ᱢᱟᱹᱱ ᱵᱚᱱ ᱮᱢᱟᱭᱟ, ᱛᱟᱦᱚᱞᱮ ᱟᱵᱚ ᱫᱚ ᱩᱱᱤᱭᱟᱜ ᱠᱟᱹᱢᱤ ᱛᱮᱦᱮᱧ ᱥᱟᱹᱜᱩᱱ ᱦᱩᱭᱩᱜ ᱛᱟᱵᱚᱱᱟ᱾ ᱩᱱᱤ ᱜᱮ ᱩᱨᱩᱢ ᱦᱚᱴᱚ ᱟᱠᱟᱫ ᱵᱚᱱᱟ ᱟᱵᱚᱨᱮᱱ ᱵᱟᱹᱭᱨᱤ ᱠᱚᱫᱚ ᱚᱠᱚᱭ ᱠᱟᱱᱟ ᱠᱚ, ᱪᱮᱫ ᱞᱮᱠᱟ ᱠᱟᱛᱮᱫ ᱟᱵᱚ ᱵᱚᱱ ᱢᱤᱫ ᱠᱟᱛᱮᱫ ᱫᱤᱥᱚᱢ ᱨᱮ ᱪᱮᱫ ᱞᱮᱠᱟ ᱠᱟᱛᱮᱫ ᱱᱚᱣᱟ ᱞᱟᱛᱟᱨ ᱜᱟᱛᱟᱠ ᱦᱚᱲ ᱠᱚ ᱞᱟᱦᱟᱜ᱾ ᱢᱟ ᱟᱭᱢᱟ ᱥᱟᱨᱦᱟᱣ᱾ ᱧᱮᱞᱮᱫ ᱛᱟᱵᱚᱱᱟᱯᱮ ᱰᱟᱠᱛᱟᱨ ᱥᱩᱥᱤᱞ ᱢᱩᱨᱢᱩ, ᱵᱚᱨᱫᱷᱚᱢᱟᱱ ᱢᱮᱰᱤᱠᱮᱞ ᱠᱚᱞᱮᱡᱽ, ᱩᱱᱤ ᱠᱚ ᱫᱟᱨᱟᱢ ᱟᱹᱜᱩ ᱠᱮᱫᱮᱭᱟ᱾ ᱱᱚᱣᱟ ᱦᱩᱭᱩᱜ ᱠᱟᱱᱟ ᱢᱚᱧᱪᱚ ᱨᱮ ᱫᱩᱲᱩᱵ ᱠᱟᱱᱟᱭ᱾ ᱱᱤᱛ ᱫᱚ ᱟᱸᱡᱚᱢ ᱛᱟᱵᱚᱱ ᱯᱮ ᱱᱚᱰᱮᱱ আজকে আপনাদের কি অনুষ্ঠান হচ্ছে, কি পরিপ্রেক্ষিতে, কোন জায়গায়? ᱵᱤᱨᱥᱟ ᱢᱩᱱᱰᱟ ᱩᱱᱢᱳᱪᱚᱱ ᱠᱚᱢᱤᱴᱤ ᱨᱮᱱ ᱥᱚᱵᱷᱟᱯᱚᱛᱤ, ᱩᱱᱤᱭᱟᱜ ᱢᱚᱪᱟ ᱠᱷᱚᱡ ᱜᱮ ᱥᱟᱱᱟᱢ ᱠᱟᱛᱷᱟ ᱵᱚᱱ ᱟᱸᱡᱚᱢ ᱞᱟᱹᱜᱤᱫ᱾ ᱪᱟᱨᱟ ᱵᱟᱜᱟনে অনুষ্ঠানটি হচ্ছে। এই অনুষ্ঠানটি হচ্ছে বিরসা মুন্ডার জন্ম জয়ন্তী উপলক্ষে এবং বিরসা মুন্ডার মূর্তি উন্মোচন করা হবে। তার সাথে কিছু সাংস্কৃতিক অনুষ্ঠান আছে এবং বিশিষ্ট ব্যক্তিবর্গরা আসছেন, বিরসা মুন্ডা সম্বন্ধে কিছু বলবেন। এই মূর্তি উন্মোচন করবেন কে? মূর্তি উন্মোচন করছেন আমাদের বর্ধমান মেডিকেল কলেজের অ্যাসিস্ট্যান্ট প্রফেসর, সাথে বর্ধমান মেডিকেল হসপিটাল ডাক্তার সুশীল মুর্মু মহাশয়। আজকে আপনাদের এই অনুষ্ঠানের মধ্যে কে কে উপস্থিত আছেন আপনাদের সংগঠনের পক্ষ থেকে? আমাদের সংগঠনে বিশেষত প্রশাসন লেভেল থেকে উপস্থিত থাকছেন বর্ধমান সদর সাউথের এসডিও স্যার, সাথে বর্ধমান সদর নর্থের এসডিও স্যার থাকছেন, সাথে মেমারি 2 নম্বর বিডিও স্যার উপস্থিত থাকছেন এবং বিশিষ্ট বিভিন্ন সংগঠনের বিশিষ্ট ব্যক্তিরা, প্রেসিডেন্ট, সেক্রেটারিরা উপস্থিত থাকছেন। আপনার নাম এবং পরিচয়? আমার নাম অজয় মুর্মু, আমার এখানেই বাড়ি। আমি বিরসা মুন্ডা মূর্তি উন্মোচন কমিটির সভাপতি। আর কে আছেন আপনাদের মধ্যে? अमर रहे, अमर रहे। भारत मातार বীর সন্তান বিরসা মুন্ডা অমর রহে। अमर रहे, अमर। বিরসা মুন্ডা অমর রহে। ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱨᱮᱸᱜᱮᱡ ᱦᱚᱲ ᱪᱮᱛᱟᱱ, ᱥᱟᱱᱛᱟᱲ ᱪᱮᱛᱟᱱ ᱱᱟᱦᱟᱪᱟᱨ, ᱪᱤᱠᱤ ᱵᱟᱠᱷᱨᱟ ᱛᱮ ᱵᱷᱟᱵᱽᱱᱟ, ᱱᱚᱝᱠᱟᱱ ᱟᱭᱢᱟ ᱠᱟᱹᱢᱤ ᱨᱮᱱ ᱢᱤᱫ ᱢᱟᱨᱟᱝ ᱞᱟᱹᱣᱲᱤᱭᱟᱹ, ᱟᱥᱮᱠᱟ ᱨᱮᱱ ᱢᱤᱫ ᱢᱟᱨᱟᱝ ᱠᱟᱹᱢᱤᱭᱟᱹ, ᱰᱤᱥᱴᱨᱤᱠᱴ ᱨᱮᱱ ᱢᱤᱫᱴᱮᱱ ᱡᱮᱞᱟ ᱨᱮᱱ ᱠᱟᱹᱢᱤᱭᱟᱹ ᱠᱟᱱ ᱛᱟᱵᱚᱱᱟᱭ᱾ ᱢᱟᱱᱚᱛᱟᱱ ᱥᱚᱢᱟᱭ ᱦᱟᱸᱥᱫᱟ ᱜᱚᱢᱠᱮ ᱛᱮᱦᱮᱧ ᱱᱚᱣᱟ ᱥᱚᱵᱷᱟᱭ ᱪᱟᱪᱟᱞᱟᱣᱮᱫ ᱛᱟᱵᱚᱱ, ᱩᱱᱤ ᱱᱤᱛ ᱫᱚ ᱵᱟᱦᱟ ᱛᱷᱚᱯᱮ ᱵᱮᱪ ᱛᱟᱞᱟ ᱛᱮᱵᱚᱱ ᱫᱟᱨᱟᱢᱮᱭᱟ᱾ ᱫᱮᱞᱟ, ᱱᱮᱦᱚᱨᱚᱜ ᱠᱟᱹᱱᱟᱹᱧ ᱥᱚᱢᱟᱭ ᱦᱟᱸᱥᱫᱟ ᱜᱚᱢᱠᱮ, ᱵᱮᱪ ᱟᱨ ᱵᱟᱦᱟ ᱛᱷᱚᱯᱮ ᱛᱟᱞᱟ ᱛᱮᱵᱚᱱ ᱫᱟᱨᱟᱢᱮᱭᱟ᱾ ᱜᱚᱲᱚ ᱵᱟᱵᱚᱱ ᱧᱟᱢ ᱠᱮᱭᱟ, ᱛᱟᱦᱚᱞᱮ ᱠᱷᱟᱱ ᱛᱮᱦᱮᱧᱟᱜ ᱵᱤᱨᱥᱟ ᱢᱩᱱᱰᱟ ᱢᱩᱴᱷᱟᱹᱱ ᱫᱚ ᱦᱚᱭᱛᱳ ᱵᱟᱝ ᱵᱚᱱ ᱛᱮᱭᱟᱨ ᱫᱟᱲᱮ ᱠᱟᱣᱫᱟ᱾ ᱚᱱᱟ ᱠᱷᱟᱹᱛᱤᱨ ᱛᱮ ᱟᱵᱚᱭᱤᱡ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱤᱱᱤᱡ ᱥᱩᱛᱨᱮᱛ ᱢᱟᱱ ᱞᱚᱠᱠᱷᱤ ᱱᱟᱨᱟᱭᱚᱱ ᱠᱤᱥᱠᱩ ᱛᱟᱹᱠᱤᱱ ᱱᱚᱣᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱰᱚᱠᱴᱚᱨ ᱥᱩᱥᱤᱞ ᱢᱩᱨᱢᱩ ᱜᱚᱢᱠᱮ ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱤᱧ ᱨᱮᱱ ᱢᱟᱨᱟᱝ ᱯᱮᱲᱟ᱾ ধাপে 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 ওনার যোগ্যতা প্রমাণ করে উনি এই জায়গায় উঠে এসছেন। আর আপনাদের কি হিম্মত, কি সাহস, কি নির্লজ্জতা, তার শিক্ষা দীক্ষা নিয়ে প্রশ্ন তোলা। আমাদের এখন এটা শুধু ম্যাডামের লজ্জা নয়, এটা আদিবাসী সমস্ত সমগ্র সমাজের লজ্জা। আমরা অপমানিত। আজকে আপনারা এরকম বলেন বলে আমরা অপমান বোধ করি। আপনারা আদিম আদিবাসীদের সম্বন্ধে কি ঘৃণাবোধ পোষণ করেন, কি মনোভাব পোষণ করেন, সেটাতে পরিষ্কার হয়। আজকে ম্যাডামের এরকম যোগ্যতা থাকা সত্ত্বেও ওনাকে যদি আপনারা এরকমভাবে অপমান করতে পারেন, তাহলে আপামর জনতাকে, অন্যান্যদের আপনারা কি করতে পারবেন? তো যাই হোক, আজকে এই ঘটনা বর্তমান সময়ে ঘটে চলেছে যে যারা বিকৃত মানসিকতার মানুষ, তারা এরকম বলছেন। আমার মনে হয় ওনাদের সমাজেরও মানুষজন এদিককে সমর্থন করেন না। এই বিকৃত মানসিকতার মানুষ, এই বিকারগ্রস্ত মানুষেরা আজকে সমাজের মধ্যে, সমাজের পরিবেশকে বিষাক্ত করছে। সুতরাং এদেরকে ঘৃণা জানানোর, ধিক্কার জানানোর ভাষা আমার নেই। এবং আমার মনে হয় এই বিকৃত মানসিকতার মানুষদের একটু চিকিৎসার দরকার। তারা চিকিৎসা করুক, তারা সুস্থ হোক, তাদের সুমতি হোক যে মানুষকে কখনো এইভাবে অপমান করা যায় না। আজকে ম্যাডামের অপমান শুধু ম্যাডামের না, বললাম আদিবাসী সমাজের অপমান, সমস্ত ভারতবর্ষের সমস্ত মহিলাদের অপমান।